ᱤᱥᱥᱚᱨ ᱜᱮᱭ ᱥᱟᱨᱦᱟᱣ ᱠᱚᱜ ᱢᱟ, ᱮᱱᱛᱮᱫ ᱛᱮᱦᱮᱧ ᱫᱷᱟᱹᱵᱤᱡ ᱟᱵᱚ ᱡᱚᱛᱚ ᱵᱚᱭᱦᱟ ᱢᱤᱥᱨᱟ ᱠᱚ ᱟᱭᱟᱜ ᱫᱟᱭᱟᱛᱮ ᱡᱚᱜᱟᱲ ᱟᱨᱮ ᱡᱚᱛᱚᱱ ᱫᱚᱦᱚ ᱟᱠᱟᱫ ᱵᱚᱱᱟ, ᱚᱱᱟ ᱤᱭᱟᱹᱛᱮ ᱥᱟᱨᱦᱟᱣ ᱦᱩᱭᱩᱜ ᱛᱟᱭ ᱢᱟ᱾ ᱟᱨ ᱩᱱᱤᱭᱟᱜ ᱠᱟᱛᱷᱟ ᱠᱚ ᱛᱮᱦᱮᱧ ᱵᱚᱱ ᱧᱟᱢ ᱮᱫᱟ, ᱛᱮᱦᱮᱧ ᱵᱚᱱ ᱟᱸᱡᱚᱢ ᱮᱫᱟ, ᱱᱚᱣᱟ ᱦᱚᱸ ᱩᱱᱤᱭᱟᱜ ᱫᱟᱭᱟ ᱫᱟᱱ ᱠᱟᱱ ᱜᱮᱭᱟ ᱟᱵᱚᱣᱟᱜ ᱡᱤᱭᱚᱱ ᱞᱟᱹᱜᱤᱫ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱠᱷᱟᱹᱱᱫᱽᱨᱤᱧ ᱫᱩᱞᱟᱹᱲ ᱛᱮ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱤᱥᱥᱚᱨᱮ ᱥᱟᱨᱦᱟᱣ ᱠᱚᱜ ᱢᱟ᱾ ᱛᱮᱦᱮᱧᱟᱜ ᱵᱷᱤᱰᱤᱭᱳ ᱨᱮ ᱤᱧᱤᱧ ᱞᱟᱹᱭ ᱵᱚᱱᱟ, ᱡᱩᱫᱤ ᱜᱷᱚᱢᱚᱱᱰ ᱦᱤᱡᱩᱜ ᱠᱟᱱ ᱠᱷᱟᱡ, ᱜᱷᱚᱢᱚᱱᱰ ᱦᱮᱡ ᱞᱮᱱ ᱠᱷᱟᱡ ᱪᱮᱫ ᱠᱚ ᱦᱩᱭᱩᱜᱼᱟ, ᱥᱮ ᱚᱱᱟ ᱜᱷᱚᱢᱚᱱᱰ ᱠᱷᱚᱡ ᱵᱟᱧᱪᱟᱜ ᱞᱟᱹᱜᱤᱫ ᱩᱯᱟᱹᱭ ᱫᱚ ᱪᱮᱫ ᱢᱮᱱᱟᱜᱼᱟ, ᱱᱚᱣᱟ ᱵᱟᱵᱚᱛ ᱨᱮ ᱥᱚᱥᱛᱚᱨ ᱠᱷᱚᱡ ᱯᱩᱥᱴᱟᱹᱣ ᱛᱮ ᱤᱧᱤᱧ ᱞᱟᱹᱭ ᱵᱚᱱᱟ᱾ ᱚᱱᱟ ᱤᱭᱟᱹᱛᱮ ᱵᱷᱤᱰᱤᱭᱳ ᱢᱟ ᱱᱮᱦᱚᱨᱚᱜ ᱠᱟᱹᱱᱟᱹᱧ, ᱵᱷᱤᱰᱤᱭᱳ ᱢᱩᱪᱟᱹᱫ ᱦᱟᱹᱵᱤᱡ ᱧᱮᱞ ᱢᱮ᱾ ᱟᱨ ᱡᱟᱣᱜᱮ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱟᱢᱮᱢ ᱧᱮᱞ ᱤᱫᱤᱭᱮᱫ ᱠᱟᱱ ᱠᱷᱟᱡ, ᱱᱚᱣᱟ ᱵᱷᱤᱰᱤᱭᱳ ᱦᱚᱸ ᱧᱮᱞ ᱠᱟᱢ᱾ ᱮᱱᱛᱮᱫ ᱱᱚᱣᱟ ᱠᱷᱚᱱ ᱟᱹᱰᱤ ᱟᱭᱢᱟ ᱥᱤᱠᱷᱟᱹᱣᱱᱟ ᱟᱢ ᱟᱨ ᱟᱯᱮ ᱜᱷᱟᱨᱚᱸᱡᱽ ᱨᱮᱱ ᱠᱚ ᱡᱚᱛᱚ ᱯᱮ ᱧᱟᱢᱟ᱾ ᱛᱮᱦᱮᱧ ᱤᱥᱥᱚᱨᱟᱜ ᱫᱩᱞᱟᱹᱲ ᱫᱚ ᱪᱮᱫ ᱞᱮᱠᱟ ᱢᱮᱱᱟᱜᱼᱟ, ᱟᱭᱟᱜ ᱠᱟᱛᱷᱟ ᱠᱚ ᱢᱤᱢᱤᱫ ᱫᱟᱢ ᱟᱱᱟᱜ ᱠᱟᱛᱷᱟ ᱠᱚ ᱟᱵᱚᱭ ᱞᱟᱹᱭ ᱟᱵᱚᱱ ᱠᱟᱱᱟ᱾ ᱚᱱᱟ ᱠᱚ ᱟᱸᱡᱚᱢ ᱠᱟᱛᱮ ᱟᱹᱰᱤ ᱢᱚᱱ ᱚᱱᱛᱚᱨ ᱨᱮ ᱨᱟᱹᱥᱠᱟᱹ ᱵᱚᱱ ᱟᱹᱭᱠᱟᱹᱣ ᱮᱫᱟ, ᱫᱟᱲᱮ ᱵᱚᱱ ᱟᱹᱭᱠᱟᱹᱣ ᱮᱫᱟ, ᱥᱮ ᱢᱤᱫᱴᱮᱱ ᱮᱥᱠᱟᱨ ᱟᱵᱚ ᱠᱷᱚᱡ ᱫᱚ ᱪᱟᱵᱟᱜ ᱠᱟᱱ ᱛᱟᱵᱚᱱᱟ᱾ ᱱᱚᱜᱼᱚᱭ ᱩᱱᱤᱭᱟᱜ ᱠᱟᱛᱷᱟ ᱛᱮᱫᱚ ᱫᱤᱞ ᱟᱨ ᱫᱟᱲᱮ ᱵᱚᱱ ᱧᱟᱢ ᱮᱫᱟ᱾ ᱟᱨᱤᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱡᱮᱢᱚᱱ ᱵᱷᱤᱰᱤᱭᱳ ᱡᱟᱣ ᱜᱮᱢ ᱧᱟᱢ᱾ ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱠᱟᱢ᱾ ᱟᱭᱢᱟ ᱵᱚᱭᱦᱟ ᱢᱤᱥᱨᱟ ᱠᱚ ᱚᱱᱟ ᱚᱞ ᱨᱮ ᱵᱟᱠᱚ ᱥᱤᱞᱮᱠᱴ ᱮᱫ ᱠᱟᱱᱛᱮ ᱯᱷᱳᱱ ᱨᱮᱠᱚ ᱞᱟᱹᱭ ᱮᱫᱟ, "ᱫᱟᱫᱟ, ᱵᱷᱤᱰᱤᱭᱳ ᱫᱚ ᱵᱟᱞᱮ ᱧᱟᱢ ᱮᱫᱟ᱾" ᱚᱱᱟ ᱤᱭᱟᱹᱛᱮ ᱚᱱᱟ ᱫᱚ ᱚᱞ ᱨᱮ ᱥᱤᱞᱮᱠᱴ ᱠᱟᱜ ᱦᱩᱭᱩᱜᱼᱟ, ᱟᱨ ᱡᱚᱛᱚ ᱱᱳᱴᱤᱯᱷᱤᱠᱮᱥᱚᱱ ᱡᱮᱢᱚᱱ ᱵᱷᱤᱰᱤᱭᱳ ᱟᱯᱞᱳᱰ ᱛᱚᱨᱟ ᱟᱢ ᱴᱷᱮᱡ ᱪᱟᱞᱟᱜᱼᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱠᱷᱚᱡ ᱟᱯᱮ ᱡᱚᱛᱚ ᱢᱟᱹᱥᱤ ᱨᱮ ᱛᱤᱱᱟᱹᱜ ᱵᱚᱭᱦᱟ ᱢᱤᱥᱨᱟ ᱢᱮᱱᱟᱜ ᱯᱮᱭᱟ, ᱥᱮ ᱛᱤᱦᱤᱧ ᱱᱚᱣᱟ ᱴᱤᱢ ᱛᱩᱞᱩᱡ ᱛᱤᱱᱟᱹᱜ ᱯᱮ ᱡᱚᱲᱟᱣ ᱠᱟᱱᱟ, ᱥᱮ ᱟᱯᱮᱭᱟᱜ ᱧᱩᱛᱩᱢ ᱯᱮ ᱚᱞ ᱦᱚᱪᱚ ᱠᱟᱜᱼᱟ ᱯᱷᱳᱱ ᱠᱟᱛᱮ, ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱥᱮ ᱱᱚᱣᱟ ᱵᱷᱤᱰᱤᱭᱳ ᱛᱤᱦᱤᱧ ᱵᱟᱢ ᱚᱞ ᱦᱚᱪᱚ ᱠᱟᱜ ᱨᱮᱦᱚᱸ ᱧᱩᱛᱩᱢ, ᱛᱤᱱᱟᱹᱜ ᱯᱮ ᱧᱮᱞᱮᱫ ᱠᱟᱱ, ᱟᱹᱰᱤ ᱟᱸᱥ ᱠᱟᱛᱮ ᱟᱯᱮ ᱡᱚᱛᱚ ᱞᱟᱹᱜᱤᱫ ᱞᱮ ᱠᱚᱭ ᱡᱚᱝ ᱫᱟ᱾ ᱤᱥᱥᱚᱨ ᱵᱟᱵᱟ ᱫᱚ ᱟᱯᱮᱭᱟᱜ ᱜᱷᱟᱨᱚᱸᱡᱽ ᱨᱮ ᱫᱟᱭᱟ ᱟᱨᱮ ᱵᱷᱚᱨ ᱯᱮ᱾ ᱛᱚᱵᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱩᱛᱟᱹᱨ ᱵᱚᱭᱦᱟ ᱢᱤᱥᱨᱟ ᱱᱚᱝᱠᱟ ᱢᱮᱱᱟᱜ ᱠᱚᱣᱟ, ᱟᱫᱚ ᱡᱟ ᱩᱰᱤᱡ ᱜᱮ ᱡᱟᱦᱟᱱᱟᱜ ᱟᱡ ᱠᱟᱞᱟᱭ ᱪᱮᱫ ᱠᱮᱫᱟ, ᱥᱮ ᱟᱭᱟᱜ ᱟᱭᱢᱟ ᱦᱩᱲᱩ ᱪᱟᱣᱞᱮ ᱢᱮᱱᱟᱜ ᱛᱟᱭᱟ, ᱥᱮ ᱯᱚᱭᱥᱟ ᱴᱟᱠᱟ ᱟᱭᱢᱟ ᱢᱮᱱᱟᱜ ᱛᱟᱭᱟ, 10 ᱞᱟᱠᱷ ᱜᱟᱱ ᱯᱚᱭᱥᱟ ᱦᱩᱭᱮᱱ ᱛᱟᱭ ᱠᱷᱟᱡ, ᱩᱱᱤ ᱨᱮᱫᱚ ᱢᱤᱫᱴᱮᱱ ᱜᱷᱚᱢᱚᱱᱰ ᱦᱤᱡᱩᱜᱼᱟ᱾ ᱡᱩᱫᱤ ᱟᱛᱳ ᱚᱲᱟᱜ ᱨᱮ ᱧᱮᱞ ᱦᱩᱭ ᱞᱮᱱᱠᱷᱟᱡ 20-25ᱴᱤ ᱜᱟᱱᱮ ᱵᱟᱸᱫᱤ ᱠᱮᱫ ᱠᱷᱟᱡ, ᱟᱫᱚ ᱩᱱᱤ ᱨᱮᱫᱚ ᱜᱷᱚᱢᱚᱱᱰ ᱦᱤᱡᱩᱜᱼᱟ᱾ ᱴᱩ ᱦᱩᱭᱞᱟᱨ ᱜᱟᱹᱰᱤ ᱠᱷᱚᱡ, ᱢᱚᱴᱚᱨ ᱵᱟᱭᱤᱠ ᱠᱷᱚᱡ ᱟᱫᱚ ᱯᱷᱳᱨ ᱦᱩᱭᱞᱟᱨ ᱞᱟᱹᱴᱩ ᱠᱟᱨ ᱜᱟᱹᱰᱤ ᱦᱟᱛᱟᱣ ᱠᱮᱫᱟ, ᱟᱫᱚ ᱩᱱᱤ ᱨᱮᱫᱚ ᱜᱷᱚᱢᱚᱱᱰ ᱦᱤᱡᱩᱜᱼᱟ᱾ ᱟᱫᱚ ᱛᱷᱚᱲᱟ ᱛᱷᱚᱲᱤ ᱟᱠᱚ ᱟᱛᱳ ᱨᱮ ᱵᱟᱠᱚ ᱯᱟᱲᱦᱟᱣ ᱠᱟᱜᱼᱟ, ᱟᱨ ᱡᱚᱛᱚ ᱜᱮᱠᱚ ᱯᱟᱲᱦᱟᱣ ᱠᱟᱜᱼᱟ, ᱢᱮᱴᱨᱤᱠ ᱤᱱᱴᱟᱨ ᱠᱚ ᱯᱟᱲᱦᱟᱣ ᱠᱟᱜᱼᱟ, ᱟᱨ ᱚᱱᱟ ᱟᱛᱳ ᱨᱮ ᱡᱩᱫᱤ ᱩᱱᱤ ᱯᱟᱲᱦᱟᱣ ᱠᱮᱫ ᱠᱷᱟᱡ, ᱦᱟᱱᱛᱮ ᱜᱨᱮᱡᱩᱭᱮᱥᱚᱱ ᱠᱮᱫᱟ, ᱮᱢ.ᱮ ᱠᱮᱫᱟᱭ, ᱛᱚᱵᱮ ᱩᱱᱤ ᱨᱮ ᱜᱷᱚᱢᱚᱱᱰ ᱦᱤᱡᱩᱜᱼᱟ᱾ ᱟᱨ ᱚᱱᱠᱟ ᱞᱮᱠᱟᱛᱮ ᱧᱮᱞ ᱦᱩᱭ ᱞᱮᱱ ᱠᱷᱟᱡ, ᱪᱮᱫ ᱵᱟ ᱪᱮᱫ ᱛᱮᱪᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱱᱟᱜ ᱠᱚᱛᱮ ᱜᱮᱵᱚᱱ ᱞᱟᱦᱟ ᱞᱮᱱ ᱠᱷᱟᱡ, ᱚᱸᱰᱮ ᱫᱚ ᱜᱷᱚᱢᱚᱱᱰ ᱦᱤᱡᱩᱜ ᱠᱟᱱᱟ᱾ ᱟᱨ ᱚᱱᱟ ᱜᱷᱚᱢᱚᱱᱰ ᱦᱤᱡᱩᱜ ᱠᱟᱱ ᱠᱷᱟᱡ, ᱚᱸᱰᱮ ᱫᱚ ᱠᱟᱹᱭ ᱨᱮᱭᱟᱜ ᱠᱟᱹᱢᱤ ᱦᱩᱭᱩᱜ ᱠᱟᱱᱟ᱾ ᱟᱨ ᱠᱟᱹᱭ ᱨᱮᱭᱟᱜ ᱚᱱᱟ ᱠᱟᱹᱢᱤ ᱦᱩᱭ ᱞᱮᱱ ᱠᱷᱟᱡ, ᱚᱸᱰᱮ ᱫᱚ ᱢᱚᱨᱚᱱ ᱦᱤᱡᱩᱜᱼᱟ᱾ ᱟᱨ ᱚᱱᱠᱟ ᱞᱮᱠᱟᱛᱮ ᱡᱤᱭᱚᱱ ᱫᱚ ᱱᱚᱥᱴᱚᱭᱮᱫᱟ᱾ ᱚᱱᱠᱟ ᱜᱮ ᱢᱤᱫᱴᱮᱱ ᱮᱠᱴᱚᱨ ᱮ ᱛᱟᱦᱮᱸ ᱠᱟᱱᱟ, ᱟᱨ ᱩᱱᱤ ᱫᱚ ᱢᱟᱭᱠᱮᱞ ᱡᱮᱠᱥᱚᱱ ᱠᱚ ᱢᱮᱛᱟᱭ ᱠᱟᱱ ᱛᱟᱦᱮᱸᱱᱟ᱾ ᱟᱫᱚ ᱩᱱᱤ ᱫᱚ ᱰᱟᱱᱥᱟᱨ ᱮ ᱛᱟᱦᱮᱸ ᱠᱟᱱᱟ, ᱮᱱᱮᱡ ᱠᱟᱱ ᱛᱟᱦᱮᱸᱱᱟᱭ, ᱢᱮᱛᱟᱜ ᱢᱮ, ᱟᱹᱰᱤ ᱯᱷᱮᱢᱟᱥ, ᱯᱩᱨᱟᱹ ᱣᱟᱨᱞᱰ ᱨᱮ ᱟᱹᱰᱤ ᱯᱷᱮᱢᱟᱥ ᱰᱟᱱᱥᱟᱨ ᱮ ᱛᱟᱦᱮᱸ ᱠᱟᱱᱟ ᱢᱟᱭᱠᱮᱞ ᱡᱮᱠᱥᱚᱱ᱾ ᱟᱨ ᱩᱱᱤ ᱫᱚ ᱟᱭᱟᱜ ᱢᱚᱱᱮ ᱨᱮ ᱱᱤᱱᱟᱹᱜ ᱢᱤᱫᱴᱮᱱ ᱚᱦᱚᱝᱠᱟᱨ ᱦᱮᱡ ᱟᱫᱮ ᱛᱟᱦᱮᱸᱱᱟ ᱡᱮ ᱠᱤ ᱤᱧ ᱞᱮᱠᱟ ᱰᱟᱱᱥᱟᱨ ᱛᱤᱱᱨᱮ ᱯᱩᱨᱟᱹ ᱣᱟᱨᱞᱰ ᱨᱮ ᱯᱷᱮᱢᱟᱥ ᱮᱱᱟ, ᱩᱱᱤ ᱫᱚ, ᱩᱱᱤ ᱞᱮᱠᱟ ᱰᱟᱱᱥᱟᱨ ᱟᱨ ᱵᱟᱠᱚ ᱦᱩᱭ ᱫᱟᱲᱮᱭᱟᱜ ᱠᱟᱱ ᱛᱟᱦᱮᱸᱱᱟ᱾ ᱛᱚᱵᱮ ᱩᱱᱤ ᱫᱚ ᱢᱤᱫᱴᱮᱱ ᱜᱷᱚᱢᱚᱱᱰ ᱦᱮᱡ ᱟᱫᱮᱭᱟ ᱡᱮ ᱠᱤ ᱤᱧ ᱞᱮᱠᱟ ᱟᱨ ᱚᱠᱚᱭ ᱜᱮ ᱵᱟᱠᱚ ᱵᱟᱲᱟᱭᱟ᱾ ᱚᱱᱟ ᱤᱭᱟᱹᱛᱮ ᱩᱱᱤ ᱫᱚᱭ ᱦᱩᱫᱤᱥ ᱠᱮᱫᱟ, ᱡᱮᱢᱚᱱ ᱡᱟᱣᱜᱮ ᱱᱚᱝᱠᱟ ᱡᱩᱣᱟᱹᱱ ᱜᱮ ᱤᱧ ᱫᱚᱧ ᱛᱟᱦᱮᱱ ᱟᱨ ᱱᱚᱝᱠᱟ ᱜᱤᱧ ᱰᱟᱱᱥ ᱫᱟᱲᱮᱭᱟᱜ, ᱟᱨ ᱤᱧ ᱫᱚ ᱛᱤᱥ ᱜᱮ ᱟᱞᱚᱧ ᱦᱟᱲᱟᱢᱚᱜ, ᱟᱨ ᱜᱚᱡ ᱜᱮ ᱟᱞᱚᱧ ᱜᱚᱡᱚᱜ, ᱮᱠᱫᱚᱢ ᱵᱟᱹᱧ ᱜᱚᱡᱚᱜ ᱤᱧ ᱫᱚ᱾ ᱚᱱᱠᱟ ᱞᱮᱠᱟ ᱩᱱᱤ ᱫᱚ ᱟᱭᱢᱟ ᱯᱚᱭᱥᱟ ᱴᱟᱠᱟ ᱦᱩᱭᱮᱱ ᱛᱟᱭᱟ, ᱟᱭᱢᱟ ᱫᱷᱚᱱ ᱫᱚᱞᱚᱛ ᱠᱚ ᱦᱩᱭᱮᱱ ᱛᱟᱭᱟ, ᱟᱨ ᱩᱱᱤᱭᱟᱜ ᱯᱚᱭᱥᱟ ᱴᱟᱠᱟ ᱦᱤᱥᱟᱹᱵ ᱠᱚ ᱦᱚᱸ ᱠᱟᱹᱢᱤᱭᱟᱹ ᱠᱚᱭ ᱫᱚᱦᱚ ᱠᱮᱫ ᱠᱚᱣᱟ, ᱟᱨ ᱩᱱᱤ ᱡᱚᱛᱚᱱᱮ ᱠᱚ ᱞᱟᱹᱜᱤᱫ ᱟᱭᱢᱟ ᱦᱚᱲ ᱠᱚ ᱛᱟᱦᱮᱸ ᱠᱟᱱᱟ, ᱟᱨ ᱩᱱᱤᱭᱟᱜ ᱦᱚᱲᱢᱚ ᱦᱟᱹᱴᱤᱧ ᱨᱮᱭᱟᱜ ᱡᱟᱸᱪ ᱯᱟᱲᱛᱟᱞ ᱞᱟᱹᱜᱤᱫ ᱰᱟᱠᱛᱟᱨ ᱨᱮᱭᱟᱜ ᱴᱤᱢ ᱠᱚᱠᱚ ᱛᱟᱦᱮᱱ ᱠᱟᱱ ᱛᱟᱦᱮᱸᱱᱟ, ᱟᱭᱢᱟ ᱰᱟᱠᱛᱚᱨ ᱠᱚ ᱛᱟᱦᱮᱱ ᱠᱟᱱ ᱛᱟᱦᱮᱸᱱᱟ᱾ ᱩᱱᱤ ᱡᱟᱦᱟᱸᱭ ᱛᱩᱞᱩᱡ ᱦᱟᱛ ᱮ ᱢᱤᱞᱟᱹᱣᱮᱫ ᱠᱟᱱ ᱛᱟᱦᱮᱸ ᱠᱷᱟᱡ, ᱜᱞᱟᱵᱷᱥ ᱦᱚᱨᱚᱜ ᱠᱟᱛᱮ ᱦᱟᱛ ᱮ ᱢᱤᱞᱟᱹᱣᱮᱫ ᱠᱟᱱ ᱛᱟᱦᱮᱸᱱᱟ᱾ ᱡᱟᱦᱟᱸᱭ ᱥᱩᱨ ᱨᱮᱭ ᱥᱩᱨᱩᱜ ᱠᱟᱱ ᱛᱟᱦᱮᱸᱱᱟ, ᱢᱟᱥᱠ ᱮ ᱞᱟᱜᱟᱣᱮᱫ ᱠᱟᱱ ᱛᱟᱦᱮᱸᱱᱟ᱾ ᱟᱨ ᱚᱠᱟᱴᱟᱜ ᱩᱱᱤ ᱢᱟᱭᱠᱮᱞ ᱡᱮᱠᱥᱚᱱ ᱮ ᱡᱚᱢᱟ, ᱡᱚᱢ ᱞᱟᱦᱟᱨᱮ ᱰᱚᱠᱴᱚᱨ ᱠᱚᱠᱚ ᱡᱟᱸᱪᱮᱫ ᱠᱟᱱ ᱛᱟᱦᱮᱸᱱᱟ, ᱚᱱᱟ ᱡᱟᱸᱪᱮᱫ ᱠᱟᱱ ᱛᱟᱦᱮᱸᱫ ᱠᱚ᱾ ᱟᱫᱚ ᱚᱱᱟ ᱡᱟᱸᱪ ᱵᱟᱫ ᱨᱮᱜᱮ ᱚᱱᱟ ᱡᱚᱢᱟᱜ ᱪᱮᱫ ᱞᱮᱠᱟᱱᱟᱜ ᱠᱟᱱᱟ, ᱛᱚᱵᱮ ᱜᱮᱭ ᱡᱚᱢᱮᱫ ᱠᱟᱱ ᱛᱟᱦᱮᱸᱱᱟ᱾ ᱛᱚᱵᱮ ᱱᱩᱱᱟᱹᱜ ᱡᱤᱱᱤᱥ ᱩᱱᱤ ᱢᱟᱭᱠᱮᱞ ᱡᱮᱠᱥᱚᱱ ᱡᱮ ᱪᱤᱠᱟᱭᱮᱫ ᱠᱟᱱ ᱛᱟᱦᱮᱸᱱᱟ, ᱪᱮᱫ ᱞᱟᱹᱜᱤᱫ? ᱡᱮᱢᱚᱱ ᱤᱧ ᱫᱚ ᱠᱚᱲᱟ ᱜᱤᱧ ᱛᱟᱦᱮᱱ ᱟᱨ ᱡᱮᱢᱚᱱ ᱱᱚᱝᱠᱟ ᱜᱮ ᱤᱧ ᱫᱚᱧ ᱰᱟᱱᱥ ᱫᱟᱲᱮᱭᱟᱜᱼᱟ, ᱮᱱᱛᱮ ᱤᱧ ᱞᱮᱠᱟ ᱰᱟᱱᱥᱟᱨ ᱫᱚ ᱟᱨ ᱵᱟᱹᱱᱩᱜ ᱠᱚᱣᱟ᱾ ᱢᱤᱫᱴᱮᱡ ᱚᱦᱚᱝᱠᱟᱨ ᱦᱮᱡ ᱟᱫᱮ ᱛᱟᱦᱮᱸᱱᱟ, ᱢᱤᱫᱴᱮᱡ ᱜᱷᱚᱢᱚᱸᱰ ᱦᱮᱡ ᱟᱫᱮ ᱛᱟᱦᱮᱸᱱᱟ ᱩᱱᱤ ᱫᱚ᱾ ᱩᱱᱤ ᱫᱚ ᱢᱤᱫᱴᱮᱡ ᱜᱷᱚᱢᱚᱸᱰ ᱦᱮᱡ ᱟᱫᱮ ᱛᱟᱦᱮᱸᱱᱟ᱾ ᱚᱱᱟ ᱤᱭᱟᱹ ᱛᱮᱜᱮ ᱩᱱᱤ ᱫᱚᱭ ᱚᱱᱠᱟᱭᱮᱫ ᱠᱟᱱ ᱛᱟᱦᱮᱸᱱᱟ᱾ ᱟᱨ ᱩᱱᱤᱭᱟᱜ ᱯᱚᱱᱛᱷᱟ ᱫᱚ ᱟᱨ ᱡᱚᱥ ᱛᱮᱫ ᱫᱚ ᱛᱟᱦᱮᱸ ᱠᱟᱱ ᱛᱟᱭᱟ, ᱡᱮᱢᱚᱱ ᱟᱞᱚᱧ ᱜᱩᱡᱩᱜ, ᱤᱧ ᱫᱚ ᱟᱞᱚᱧ ᱦᱟᱲᱟᱢᱚᱜ, ᱡᱟᱣᱜᱮ ᱠᱚᱲᱟ ᱜᱤᱧ ᱛᱟᱦᱮᱱ, ᱡᱩᱣᱟᱹᱱ ᱜᱤᱧ ᱛᱟᱦᱮᱱ, ᱟᱨ ᱵᱟᱝᱜᱤᱧ ᱦᱟᱲᱟᱢᱚᱜ ᱡᱮᱢᱚᱱ᱾ ᱢᱮᱱᱠᱷᱟᱱ ᱩᱱᱤᱭᱟᱜ ᱚᱵᱚᱥᱛᱟ ᱪᱮᱫ ᱦᱩᱭᱱᱟ? 50 ᱵᱚᱪᱷᱚᱨ ᱩᱢᱮᱨ ᱨᱮᱜᱮ ᱢᱟᱭᱠᱮᱞ ᱡᱮᱠᱥᱚᱱ ᱮ ᱫᱷᱟᱹᱨᱛᱤ ᱵᱟᱹᱜᱤᱭᱮᱫᱟ ᱟᱨᱮ ᱵᱮᱸᱰᱟᱣᱱᱟ ᱩᱱᱤ᱾ ᱫᱩᱞᱟᱹᱲᱤᱭᱟᱹ ᱵᱚᱭᱦᱟ ᱢᱤᱥᱨᱟ, ᱥᱚᱥᱛᱚᱨ ᱛᱮᱦᱮᱧ ᱟᱵᱚᱭ ᱪᱮᱫ ᱮ ᱢᱮᱛᱟ ᱵᱚᱱ ᱠᱟᱱᱟ, ᱫᱮᱞᱟ ᱱᱚᱣᱟ ᱵᱟᱵᱚᱛ ᱨᱮ ᱯᱩᱥᱴᱟᱹᱣ ᱛᱮᱵᱚᱱ ᱟᱸᱡᱚᱢᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱡᱮᱨᱢᱤᱭᱟ ᱱᱟᱵᱤ ᱯᱩᱛᱷᱤ 9 ᱦᱟᱹᱴᱤᱧ 23 ᱟᱨ 24 ᱠᱟᱹᱞᱤ ᱵᱚᱱ ᱯᱟᱲᱦᱟᱣᱟ᱾ ᱚᱸᱰᱮ ᱱᱚᱝᱠᱟ ᱚᱞ ᱟᱠᱟᱱᱟ, ᱯᱨᱚᱵᱷᱩ ᱫᱚ ᱱᱚᱝᱠᱟᱭ ᱢᱮᱱ ᱮᱫᱟ, ᱟᱹᱠᱤᱞᱟᱱᱤᱡ ᱫᱚ ᱟᱡ ᱟᱜ ᱟᱹᱠᱤᱞ ᱨᱮ ᱟᱞᱚᱭ ᱥᱟᱨᱦᱟᱜ ᱢᱟ, ᱥᱚᱣᱟᱝᱟᱱᱤᱡ ᱫᱚ ᱟᱡ ᱟᱜ ᱥᱚᱣᱟᱝ ᱨᱮ ᱟᱞᱚᱭ ᱥᱟᱨᱦᱟᱜ ᱢᱟ, ᱠᱤᱥᱟᱹᱬ ᱦᱚᱲ ᱫᱚ ᱟᱡ ᱟᱜ ᱟᱹᱪᱤᱞ ᱨᱮ ᱟᱞᱚᱭ ᱥᱟᱨᱦᱟᱜ ᱢᱟ, ᱢᱮᱱᱠᱷᱟᱱ ᱥᱟᱨᱦᱟᱣᱤᱡ ᱫᱚ ᱱᱚᱣᱟ ᱨᱮ ᱵᱟᱲᱮᱭᱮ ᱥᱟᱨᱦᱟᱣᱜ ᱢᱟ, ᱵᱟᱝᱢᱟ ᱩᱱᱤ ᱫᱚ ᱤᱧᱮ ᱩᱨᱩᱢ ᱟᱠᱟᱫᱤᱧᱟ ᱟᱨᱮ ᱵᱟᱰᱟᱭ ᱟᱠᱟᱫᱤᱧᱟ᱾ ᱮᱱ ᱠᱟᱛᱷᱟᱭ ᱤᱧ ᱜᱮ ᱯᱨᱚᱵᱷᱩ ᱫᱚ, ᱚᱱᱮ ᱯᱨᱤᱛᱷᱤᱢᱤ ᱨᱮ ᱫᱟᱭᱟ, ᱦᱚᱠ ᱟᱨ ᱫᱷᱚᱨᱚᱢᱤᱧ ᱠᱟᱹᱢᱤᱭᱮᱫ, ᱮᱱᱛᱮ ᱱᱚᱣᱟ ᱠᱚᱜᱮᱧ ᱵᱟᱹᱥᱩᱛᱟᱜ ᱠᱟᱱᱟ, ᱯᱨᱚᱵᱷᱩᱭᱮ ᱢᱮᱱ ᱮᱫᱟ᱾ ᱟᱢᱮᱱ᱾ ᱛᱮᱦᱮᱧᱟᱜ ᱱᱚᱣᱟ ᱯᱟᱴ ᱨᱮ ᱟᱵᱚᱭ ᱢᱮᱛᱟᱣᱵᱚᱱ ᱠᱟᱱᱟ, ᱟᱹᱠᱤᱞᱟᱱᱤᱡ ᱫᱚ ᱟᱭᱟᱜ ᱟᱹᱠᱤᱞ ᱨᱮ ᱥᱮ ᱵᱩᱫᱽᱫᱷᱤ ᱚᱠᱚᱭ ᱢᱮᱱᱟᱜ ᱛᱟᱭ, ᱩᱱᱤ ᱵᱩᱫᱽᱫᱷᱤᱢᱟᱱᱤᱡ ᱫᱚ ᱟᱭᱟᱜ ᱵᱩᱫᱽᱫᱷᱤ ᱛᱮᱫ ᱨᱮᱫᱚ ᱟᱞᱚᱭ ᱜᱷᱚᱢᱚᱸᱰᱚᱜ᱾ ᱦᱤᱱᱫᱤ ᱛᱮ ᱱᱚᱝᱠᱟ ᱚᱞ ᱟᱠᱟᱱᱟ, बुद्धिमान अपनी बुद्धि पर घमंड न करे, न वीर अपनी वीरता पर, न धनी अपने धन पर घमंड करे, परंतु जो घमंड करे, वह इसी बात पर घमंड करे कि वह मुझे जानता और समझता है कि मैं ही वह यहोवा हूँ। ᱢᱮᱱᱫᱟᱭ, ᱚᱠᱚᱭ ᱵᱩᱫᱽᱫᱷᱤ ᱢᱮᱱᱟᱜ ᱛᱟᱭ, ᱵᱩᱫᱽᱫᱷᱤᱢᱟᱱᱤᱡ ᱦᱚᱸ ᱟᱭᱟᱜ ᱵᱩᱫᱽᱫᱷᱤ ᱨᱮᱭᱟᱜ ᱡᱮᱢᱚᱱ ᱟᱞᱚᱭ ᱜᱷᱚᱢᱚᱸᱰᱚᱜ, ᱟᱫᱚ ᱚᱠᱚᱭ ᱠᱤᱥᱟᱹᱬ ᱜᱮ, ᱩᱱᱤ ᱠᱤᱥᱟᱹᱬ ᱦᱚᱸ ᱟᱭᱟᱜ ᱫᱷᱚᱱ ᱫᱚᱞᱚᱛ ᱞᱟᱹᱜᱤᱫ ᱟᱞᱚᱭ ᱜᱷᱚᱢᱚᱸᱰᱚᱜ, ᱟᱨ ᱚᱠᱚᱭ ᱦᱚᱲᱢᱚ ᱨᱮ ᱫᱟᱲᱮ ᱢᱮᱱᱟᱜ ᱛᱟᱭ, ᱚᱱᱠᱟ ᱩᱱᱤ ᱫᱟᱲᱮ ᱨᱮᱭᱟᱜ ᱟᱞᱚᱭ ᱜᱷᱚᱢᱚᱸᱰᱚᱜ᱾ ᱥᱮ ᱱᱤᱭᱟᱹ ᱵᱟᱨᱭᱟ ᱯᱮᱭᱟ ᱞᱟᱹᱜᱤᱫ ᱜᱮ ᱱᱚᱰᱮ ᱫᱚ ᱚᱞ ᱠᱟᱱᱟ᱾ ᱢᱮᱛᱟᱜ ᱢᱮ, ᱱᱚᱰᱮ ᱟᱥᱚᱞ ᱢᱚᱛᱞᱚᱵ ᱫᱚ ᱠᱟᱱᱟ, ᱟᱢᱟᱜ ᱚᱠᱟ ᱢᱮᱱᱟᱜ, ᱚᱱᱟ ᱥᱮᱫ ᱞᱮᱠᱟᱛᱮ ᱟᱞᱚᱢ ᱜᱷᱚᱢᱚᱸᱰᱚᱜᱼᱟ᱾ ᱟᱫᱚ ᱩᱱᱤ ᱢᱟᱭᱠᱮᱞ ᱡᱮᱠᱥᱚᱱ ᱫᱚ ᱟᱭᱟᱜ ᱢᱤᱫᱴᱮᱡ ᱠᱟᱞᱟ ᱛᱟᱦᱮᱸ ᱠᱟᱱᱟ, ᱰᱟᱱᱥ ᱨᱮᱭᱟᱜ ᱢᱤᱫᱴᱮᱡ ᱠᱟᱞᱟ ᱛᱟᱦᱮᱸ ᱠᱟᱱᱟ, ᱟᱨ ᱩᱱᱤ ᱫᱚ ᱯᱩᱨᱟᱹ ᱣᱟᱨᱞᱰ ᱨᱮ ᱯᱷᱮᱢᱟᱥ ᱮᱱᱟ᱾ ᱟᱨ ᱩᱱᱤ ᱯᱷᱮᱢᱟᱥ ᱮᱱᱛᱮ ᱱᱚᱣᱟ ᱜᱮ ᱜᱷᱚᱢᱚᱸᱰ ᱫᱚ ᱦᱮᱡ ᱟᱫᱮᱭᱟ, ᱤᱧ ᱞᱮᱠᱟ ᱟᱨ ᱰᱟᱱᱥᱟᱨ ᱫᱚ ᱱᱚᱣᱟ ᱫᱷᱟᱹᱨᱛᱤ ᱨᱮ ᱟᱨ ᱵᱟᱹᱱᱩᱜ ᱠᱚᱣᱟ, ᱤᱧ ᱜᱮ ᱡᱚᱛᱚ ᱠᱷᱚᱡ ᱯᱷᱮᱢᱟᱥ ᱠᱟᱹᱱᱟᱹᱧ᱾ ᱚᱱᱟ ᱤᱭᱟᱹᱛᱮ ᱡᱟᱣᱜᱮ ᱡᱩᱣᱟᱹᱱ ᱜᱤᱧ ᱛᱟᱦᱮᱱ, ᱡᱟᱣᱜᱮ ᱠᱚᱲᱟ ᱜᱤᱧ ᱛᱟᱦᱮᱱ, ᱟᱞᱚᱧ ᱦᱟᱲᱟᱢᱚᱜ, ᱟᱞᱚᱧ ᱜᱚᱡᱚᱜ, ᱟᱡᱛᱮ ᱚᱱᱟᱭ ᱜᱷᱳᱥᱱᱟ ᱠᱮᱫᱟ᱾ ᱢᱮᱱᱠᱷᱟᱱ ᱛᱮᱦᱮᱧ ᱤᱥᱥᱚᱨᱟᱜ ᱥᱤᱥᱴᱮᱢ ᱫᱚ ᱠᱟᱱᱟ, ᱡᱩᱫᱤ ᱫᱷᱟᱹᱨᱛᱤ ᱨᱮᱢ ᱡᱟᱱᱟᱢ ᱠᱟᱱ ᱠᱷᱟᱡ, ᱜᱩᱡᱩᱜ ᱦᱚᱸ ᱦᱩᱭᱩᱜ ᱛᱟᱢᱟ᱾ ᱟᱨ ᱟᱢᱮᱢ ᱢᱮᱱᱟ ᱟᱢᱟᱜ ᱱᱤᱨᱱᱚᱭ ᱞᱮᱠᱟ, ᱟᱢᱟᱜ ᱢᱮᱱ ᱡᱚᱝ ᱞᱮᱠᱟ, ᱱᱚᱣᱟ ᱫᱷᱟᱹᱨᱛᱤ ᱨᱮᱭᱟᱜ ᱢᱤᱫ ᱥᱮᱠᱮᱱᱰ ᱦᱚᱸ ᱵᱟᱝ ᱞᱟᱦᱟᱜᱼᱟ, ᱢᱤᱫ ᱥᱮᱠᱮᱱᱰ ᱦᱚᱸ ᱵᱟᱝ ᱛᱟᱭᱱᱚᱢᱚᱜᱼᱟ᱾ ᱤᱥᱥᱚᱨ ᱚᱠᱟᱴᱟᱜ ᱮ ᱢᱮᱱᱟ, ᱚᱱᱟ ᱜᱮ ᱦᱩᱭᱩᱜᱼᱟ᱾ ᱟᱢᱟᱜ ᱡᱤᱭᱚᱱ ᱨᱮ ᱤᱥᱥᱚᱨ ᱪᱮᱫ ᱮ ᱦᱩᱫᱤᱥ ᱠᱟᱜᱼᱟ, ᱪᱮᱫ ᱮ ᱜᱚᱴᱟᱣ ᱠᱟᱜᱼᱟ, ᱮᱠᱮᱱ ᱚᱱᱟ ᱜᱮ ᱦᱩᱭᱩᱜᱼᱟ, ᱚᱱᱟ ᱜᱮ ᱦᱩᱭᱩᱜᱼᱟ, ᱚᱱᱟ ᱪᱷᱟᱰᱟ ᱮᱴᱟᱜ ᱡᱟᱦᱟᱱᱟᱜ ᱫᱚ ᱵᱟᱝ ᱦᱩᱭᱩᱜᱼᱟ᱾ ᱚᱱᱟ ᱤᱭᱟᱹᱛᱮ ᱛᱮᱦᱮᱧ ᱟᱵᱚ ᱡᱟ ᱩᱰᱤᱡ ᱢᱮᱱᱟᱜ ᱛᱟᱵᱚᱱ, ᱟᱵᱚ ᱟᱯᱱᱟᱨᱟᱜ ᱚᱱᱟ ᱠᱟᱞᱟ ᱨᱮ, ᱟᱯᱱᱟᱨᱟᱜ ᱫᱷᱚᱱ ᱫᱚᱞᱚᱛ ᱨᱮ, ᱟᱯᱱᱟᱨᱟᱜ ᱟᱹᱠᱤᱞ ᱵᱩᱫᱽᱫᱷᱤ ᱨᱮ ᱵᱟᱝ ᱜᱷᱚᱢᱚᱸᱰᱚᱜ ᱦᱩᱭᱩᱜᱼᱟ᱾ ᱟᱫᱚ ᱞᱟᱛᱟᱨ ᱥᱮᱱᱟᱜ ᱠᱟᱹᱞᱤ ᱨᱮ ᱟᱨᱦᱚᱸ ᱥᱤᱠᱷᱟᱹᱣᱱᱟ ᱫᱚ ᱪᱮᱫ ᱮᱢᱟᱵᱚᱱ ᱠᱟᱱᱟ? ᱡᱩᱫᱤ ᱜᱷᱚᱢᱚᱸᱰᱚᱜ ᱠᱷᱟᱡ, ᱜᱷᱚᱢᱚᱸᱰ ᱫᱚᱭ ᱜᱷᱚᱢᱚᱸᱰᱚᱜᱼᱟ, ᱢᱮᱱᱠᱷᱟᱱ ᱪᱮᱫ ᱨᱮᱭᱟᱜ ᱜᱷᱚᱢᱚᱸᱰᱚᱜᱼᱟ? ᱱᱚᱣᱟ ᱞᱟᱹᱜᱤᱫ ᱜᱮ ᱡᱮ ᱠᱤ ᱩᱱᱤ ᱫᱚ ᱤᱧᱮ ᱵᱟᱰᱟᱭ ᱠᱤᱫᱤᱧᱟ᱾ ᱢᱮᱛᱟᱜ ᱢᱮ ᱱᱚᱰᱮ ᱫᱚ ᱪᱮᱫ? ᱤᱧᱮ ᱵᱟᱰᱟᱭ ᱠᱤᱫᱤᱧᱟ, ᱢᱮᱛᱟᱜ ᱢᱮ ᱤᱥᱥᱚᱨ ᱜᱮᱭ ᱵᱟᱰᱟᱭ ᱠᱤᱫᱤᱧᱟ᱾ ᱥᱤᱥᱤᱨᱡᱟᱹᱣᱤᱡ ᱩᱱᱤ ᱵᱚᱭ ᱵᱟᱰᱟᱭ ᱠᱟᱫᱮᱭᱟ, ᱚᱱᱟ ᱞᱟᱹᱜᱤᱫ ᱜᱮ ᱜᱷᱚᱢᱚᱸᱰᱚᱜ, ᱚᱱᱟ ᱞᱟᱹᱜᱤᱫ ᱜᱮ ᱩᱱᱤ ᱫᱚᱭ ᱜᱷᱚᱢᱚᱸᱰᱚᱜ, ᱟᱨ ᱚᱱᱟ ᱪᱷᱟᱰᱟ ᱠᱟᱛᱮ ᱟᱞᱚᱭ ᱜᱷᱚᱢᱚᱸᱰᱚᱜ᱾ ᱚᱱᱟ ᱤᱭᱟᱹᱛᱮ ᱛᱮᱦᱮᱧ ᱱᱚᱣᱟ ᱯᱟᱴ ᱠᱷᱚᱱ ᱟᱵᱚ ᱥᱤᱠᱷᱟᱹᱣᱱᱟ ᱵᱚᱱ ᱧᱟᱢ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱩᱞᱟᱹᱲᱤᱭᱟᱹ ᱢᱟᱹᱥᱤ ᱨᱮᱱ ᱵᱚᱭᱦᱟ ᱢᱤᱥᱨᱟ ᱠᱚ, ᱱᱚᱣᱟ ᱜᱮ ᱟᱵᱚ ᱥᱤᱠᱷᱟᱹᱣᱱᱟ ᱵᱚᱱ ᱧᱟᱢ ᱮᱫᱟ ᱡᱮ ᱠᱤ ᱛᱮᱦᱮᱧ ᱟᱹᱠᱤᱞ ᱢᱮᱱᱟᱜ ᱨᱮᱦᱚᱸ, ᱵᱩᱫᱽᱫᱷᱤ ᱢᱮᱱᱟᱜ ᱨᱮᱦᱚᱸ, ᱜᱮᱭᱟᱱ ᱢᱮᱱᱟᱜ ᱨᱮᱦᱚᱸ, ᱫᱟᱲᱮ ᱢᱮᱱᱟᱜ ᱨᱮᱦᱚᱸ, ᱡᱟᱦᱟᱱᱟᱜ ᱟᱯᱱᱟᱨᱟᱜ ᱢᱤᱫᱴᱤᱡ ᱦᱩᱱᱟᱹᱨ ᱢᱮᱱᱟᱜ ᱛᱟᱞᱟᱝ ᱨᱮᱦᱚᱸ, ᱚᱱᱟ ᱞᱟᱹᱜᱤᱫ ᱫᱚ ᱵᱟᱞᱟᱝ ᱜᱷᱚᱢᱚᱸᱰᱚᱜᱼᱟ᱾ ᱛᱮᱦᱮᱧ ᱫᱚ ᱱᱚᱣᱟ ᱞᱟᱹᱜᱤᱫ ᱜᱮ ᱜᱷᱚᱢᱚᱸᱰᱚᱜ ᱦᱩᱭᱩᱜᱼᱟ, ᱮᱱᱛᱮ ᱫᱟᱲᱮᱭᱟᱱᱤ ᱤᱥᱥᱚᱨ ᱵᱚᱱ ᱵᱟᱰᱟᱭ ᱠᱟᱫᱮᱭᱟ᱾ ᱫᱟᱲᱮᱭᱟᱱᱤ ᱚᱛ ᱥᱮᱨᱢᱟ ᱡᱟᱞᱟᱯᱩᱨᱤ ᱟᱨ ᱢᱟᱱᱣᱟ ᱠᱚᱨᱮᱱ ᱥᱤᱥᱤᱨᱡᱟᱹᱣᱤᱡ ᱚᱠᱚᱭ ᱠᱟᱱᱟᱭ, ᱩᱱᱤ ᱵᱚᱱ ᱵᱟᱰᱟᱭ ᱠᱟᱫᱮᱭᱟ᱾ ᱱᱚᱣᱟ ᱨᱮᱭᱟᱜ ᱵᱚᱱ ᱜᱷᱚᱢᱚᱸᱰᱚᱜᱼᱟ᱾ ᱪᱮᱫᱟᱜ ᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱩᱱᱤ ᱜᱮ ᱡᱚᱜᱟᱲ ᱨᱮ ᱡᱚᱛᱚᱱᱮᱫ ᱵᱚᱱ ᱠᱟᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ ᱡᱮ ᱠᱤ ᱜᱷᱚᱢᱚᱸᱰᱚᱜ ᱫᱚ ᱟᱹᱣᱲᱤᱭᱟᱜ ᱜᱮᱭᱟ᱾ ᱟᱨ ᱜᱷᱚᱢᱚᱸᱰᱚᱜ ᱦᱩᱭᱩᱜ ᱠᱷᱟᱡ ᱱᱚᱣᱟ ᱞᱟᱹᱜᱤᱫ ᱜᱮ ᱜᱷᱚᱢᱚᱸᱰᱚᱜ ᱦᱩᱭᱩᱜᱼᱟ ᱡᱮ ᱠᱤ ᱥᱤᱥᱤᱨᱡᱟᱹᱣᱤᱡ ᱤᱥᱥᱚᱨ ᱵᱚᱱ ᱵᱟᱰᱟᱭ ᱠᱟᱫᱮᱭᱟ᱾ ᱟᱫᱚ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱠᱟᱛᱮ ᱟᱢ ᱥᱟᱱᱟᱭᱮᱫ ᱢᱮ ᱠᱟᱱᱟ ᱟᱯᱮᱭᱟᱜ ᱜᱷᱟᱨᱚᱸᱡᱽ ᱨᱮ ᱥᱩᱞᱩᱠ ᱦᱤᱡᱩᱜ, ᱟᱢ ᱥᱟᱱᱟᱭᱮᱫ ᱢᱮ ᱠᱟᱱᱟ ᱟᱢ ᱦᱚᱸ ᱟᱞᱚᱢ ᱜᱷᱚᱢᱚᱸᱰᱚᱜ ᱟᱨ ᱟᱢᱨᱮᱱ ᱯᱤᱲᱦᱤ ᱯᱤᱲᱦᱤ ᱵᱟᱭ ᱜᱤᱫᱟᱹᱨ ᱯᱤᱫᱟᱹᱨ ᱠᱚ ᱟᱞᱚ ᱠᱚ ᱜᱷᱚᱢᱚᱸᱰᱚᱜ, ᱛᱚᱵᱮ ᱤᱥᱥᱚᱨᱟᱜ ᱠᱟᱛᱷᱟ ᱡᱟᱣᱜᱮ ᱟᱸᱡᱚᱢ ᱢᱮ, ᱡᱟᱣᱜᱮ ᱯᱟᱲᱦᱟᱣ ᱢᱮ ᱟᱨ ᱢᱚᱱ ᱚᱱᱛᱚᱨ ᱨᱮ ᱫᱚᱦᱚ ᱠᱟᱛᱮ ᱠᱚᱭ ᱡᱚᱝ ᱢᱮ᱾ ᱟᱨ ᱤᱥᱥᱚᱨᱟᱜ ᱠᱟᱛᱷᱟ ᱠᱚ ᱡᱟᱣᱜᱮ ᱱᱚᱝᱠᱟ ᱧᱟᱢ ᱥᱟᱱᱟᱭᱮᱫ ᱢᱮ ᱠᱷᱟᱡ, ᱢᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱟᱵᱥᱠᱨᱟᱭᱤᱵ ᱠᱟᱜ ᱢᱮ, ᱡᱮᱢᱚᱱ ᱡᱟᱣᱜᱮ ᱤᱥᱥᱚᱨᱟᱜ ᱠᱟᱛᱷᱟᱢ ᱧᱟᱢ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱢ ᱦᱚᱸ ᱟᱢᱟᱜ ᱜᱷᱟᱨᱚᱸᱡᱽ ᱞᱟᱹᱜᱤᱫ ᱡᱟᱦᱟᱱᱟᱜ ᱠᱚᱭ ᱡᱚᱝ ᱞᱟᱹᱜᱤᱫ ᱡᱟᱹᱨᱩᱲ ᱢᱮᱱᱟᱜ ᱠᱷᱟᱡ, ᱟᱢᱮᱢ ᱱᱮᱦᱚᱨ ᱫᱟᱲᱮᱭᱟᱜᱼᱟ᱾ ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮᱢ ᱥᱚᱢᱯᱚᱨᱠ ᱫᱟᱲᱮᱭᱟᱜᱼᱟ, ᱟᱢᱟᱜ ᱧᱩᱛᱩᱢ ᱮᱢ ᱚᱞ ᱦᱚᱪᱚ ᱫᱟᱲᱮᱭᱟᱜᱼᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱡᱟᱣᱜᱮ ᱟᱞᱮ ᱠᱚᱭ ᱡᱚᱝ ᱨᱮ ᱡᱟᱢᱟᱲ ᱠᱟᱱ ᱞᱮ ᱛᱟᱦᱮᱱ ᱠᱟᱱᱟ ᱟᱨ ᱟᱢ ᱦᱚᱸ ᱵᱩᱜᱤ ᱟᱨ ᱵᱟᱧᱪᱟᱣ ᱮᱢ ᱧᱟᱢᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ, ᱟᱨ ᱚᱱᱟ ᱨᱮᱵᱚᱱ ᱜᱟᱞᱢᱟᱨᱟᱣᱟ ᱤᱥᱥᱚᱨ ᱫᱚ ᱪᱮᱫ ᱞᱮᱠᱟᱭ ᱫᱩᱞᱟᱹᱲᱮᱫ ᱵᱚᱱ ᱠᱟᱱᱟ ᱟᱨ ᱤᱥᱥᱚᱨ ᱫᱚ ᱪᱮᱫ ᱠᱚ ᱟᱵᱚᱭ ᱮᱢᱟ ᱵᱚᱱᱟ ᱟᱨ ᱪᱮᱫ ᱞᱮᱠᱟᱛᱮ ᱟᱭᱟᱜ ᱩᱢᱩᱞ ᱞᱟᱛᱟᱨ ᱨᱮᱭ ᱫᱚᱦᱚᱭᱮᱫ ᱵᱚᱱ ᱠᱟᱱᱟ᱾ ᱢᱟ ᱡᱟᱢᱟᱲ ᱠᱟᱛᱮ ᱠᱚᱭ ᱡᱚᱝ ᱨᱮ ᱛᱟᱦᱮᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱡᱤᱥᱩ ᱢᱟᱹᱥᱤ ᱫᱚ ᱟᱡ ᱥᱟᱶᱛᱮ ᱤᱫᱤ ᱵᱚᱱᱟ᱾ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾ ᱡᱟᱭ ᱢᱟᱹᱥᱤ ᱠᱤ᱾